ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱩᱱᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱡᱟᱦᱟᱸᱭ ᱯᱟᱹᱴᱷᱩᱣᱟᱹ ᱜᱤᱫᱽᱨᱟᱹ ᱢᱮᱞᱟ ᱠᱷᱮᱞᱟ ᱟᱨ ᱰᱟᱵᱩᱝ ᱮᱱᱮᱡ ᱨᱮᱜᱮ ᱠᱚ ᱵᱷᱩᱞᱟᱹᱣ ᱪᱟᱵᱟ ᱟᱠᱟᱱᱟ, ᱩᱱᱠᱩ ᱞᱟᱹᱜᱤᱫ ᱠᱚ᱾ ᱡᱤᱵᱚᱱ ᱫᱚ ᱜᱟᱛᱮ ᱠᱚ, ᱡᱷᱚᱛᱚ ᱦᱚᱲ ᱞᱟᱹᱜᱤᱫ ᱜᱮ 24 ᱜᱷᱚᱱᱴᱟ ᱥᱚᱢᱚᱭ ᱢᱮᱱᱟᱜᱼᱟ᱾ ᱮᱵᱟᱨ ᱚᱱᱟ ᱢᱚᱫᱽᱫᱷᱮ ᱨᱮ ᱟᱢᱟᱜ ᱥᱤᱞᱮᱠᱥᱚᱱ ᱡᱟᱦᱟᱸ ᱞᱮᱠᱟᱢ ᱥᱤᱞᱮᱠᱥᱚᱱᱟ, ᱡᱟᱦᱟᱸ ᱡᱤᱱᱤᱥ ᱨᱮ ᱟᱢ ᱤᱱᱴᱟᱨᱮᱥᱴ ᱮᱢ ᱮᱢᱟ, ᱚᱱᱟ ᱚᱱᱠᱟ ᱜᱮᱢ ᱦᱩᱭ ᱫᱟᱲᱮᱭᱟᱜᱼᱟ᱾ ᱚᱱᱠᱟ ᱜᱮ ᱟᱵᱚᱨᱮᱱ ᱯᱟᱹᱴᱷᱩᱣᱟᱹ ᱜᱤᱫᱽᱨᱟᱹ ᱱᱤᱛᱚᱜ ᱟᱠᱚᱣᱟᱜ ᱥᱤᱞᱮᱠᱥᱚᱱ ᱜᱮᱠᱚ ᱵᱷᱩᱞᱮᱜᱼᱟ, ᱠᱟᱨᱚᱱ ᱟᱠᱚᱨᱮᱱ ᱢᱟᱱᱮ ᱵᱷᱟᱹᱜᱤ ᱜᱤᱫᱽᱨᱟᱹ ᱦᱚᱸ ᱢᱤᱫᱴᱟᱝ ᱠᱷᱟᱨᱟᱯ ᱢᱟᱱᱮ ᱜᱟᱛᱮ ᱥᱟᱞᱟᱜ ᱢᱮᱥᱟ ᱠᱟᱛᱮᱫ ᱟᱡ ᱦᱚᱸ ᱚᱱᱟ ᱡᱟᱭᱜᱟ ᱨᱮ ᱪᱟᱞᱟᱜ ᱠᱟᱱᱟᱭ᱾ ᱛᱚ ᱜᱟᱛᱮ ᱫᱚ ᱱᱚᱝᱠᱟᱱ ᱠᱚ ᱥᱤᱞᱮᱠᱥᱚᱱ ᱠᱚ ᱛᱟᱵᱚᱱ ᱯᱮ ᱜᱟᱛᱮ ᱠᱚ, ᱡᱟᱦᱟᱸᱭ ᱜᱟᱛᱮ ᱟᱢ ᱠᱷᱚᱡ ᱡᱟᱹᱥᱛᱤ ᱵᱟᱲᱟᱭᱟ, ᱟᱢ ᱠᱷᱚᱡ ᱡᱟᱦᱟᱱᱟᱜ ᱜᱮ ᱩᱱᱱᱚᱛᱤ ᱠᱟᱜᱼᱟ, ᱡᱷᱚᱛᱚ ᱫᱤᱠ ᱫᱤᱭᱮ ᱜᱮ ᱟᱢ ᱠᱷᱚᱡ ᱮ ᱪᱮᱛᱟᱱ ᱥᱮᱫ ᱮ ᱞᱟᱦᱟ ᱤᱫᱤᱜ ᱠᱟᱱᱟ, ᱩᱱᱤ ᱥᱟᱞᱟᱜ ᱜᱮ ᱜᱟᱛᱮᱜ ᱢᱮ᱾ ᱛᱟᱦᱚᱞᱮ ᱟᱢ ᱦᱚᱸ ᱢᱤᱫ ᱫᱤᱱ ᱦᱤᱞᱳᱜ ᱚᱱᱟ ᱰᱟᱦᱟᱨ ᱛᱮᱢ ᱪᱟᱞᱟᱜᱼᱟ᱾ ᱟᱨ ᱟᱢ ᱡᱩᱫᱤ ᱚᱱᱠᱟᱱ ᱜᱟᱛᱮ ᱜᱮᱢ ᱥᱤᱞᱮᱠᱥᱚᱱᱮᱭᱟ ᱡᱟᱦᱟᱸᱭ ᱰᱟᱵᱩᱝ ᱢᱮᱞᱟ ᱠᱷᱮᱞᱟ ᱨᱮᱜᱮ ᱰᱩᱵᱟᱹᱣ ᱛᱟᱦᱮᱱᱟ, ᱛᱟᱦᱚᱞᱮ ᱟᱢ ᱦᱚᱸ ᱢᱤᱫ ᱥᱚᱢᱚᱭ ᱫᱚ ᱩᱱᱤᱭᱟᱜ ᱢᱟᱱᱮ ᱨᱟᱥᱛᱟ ᱛᱮᱜᱮᱢ ᱪᱟᱞᱟᱜᱼᱟ᱾ ᱟᱨ ᱩᱱᱤᱭᱟᱜ ᱨᱟᱥᱛᱟ ᱛᱮᱢ ᱪᱟᱞᱟᱣ ᱞᱮᱱᱠᱷᱟᱡ ᱫᱚ ᱛᱟᱦᱚᱞᱮ ᱟᱫᱚ ᱪᱮᱫ ᱦᱩᱭᱩᱜᱼᱟ? ᱟᱢ ᱦᱚᱸ ᱢᱮᱞᱟ ᱠᱷᱮᱞᱟ ᱰᱟᱵᱩᱝ ᱮᱱᱮᱡ ᱨᱮᱜᱮᱢ ᱵᱷᱩᱞᱟᱹᱣ ᱠᱚᱜᱼᱟ᱾ ᱟᱨ ᱱᱚᱝᱠᱟ ᱥᱚᱢᱚᱭ ᱯᱚᱞᱚᱢ ᱤᱫᱤᱜ ᱛᱟᱢᱟ᱾ ᱟᱫᱚ ᱢᱤᱫ ᱥᱚᱢᱚᱭ ᱫᱚ ᱪᱮᱫ ᱦᱚᱸ ᱡᱚᱠᱷᱚᱱ ᱵᱟᱢ ᱠᱚᱨᱟᱣ ᱫᱟᱲᱮᱭᱟᱜᱼᱟ, ᱛᱚᱠᱷᱚᱱ ᱫᱚ ᱵᱟᱭᱨᱮ ᱠᱟᱹᱢᱤᱢ ᱪᱟᱞᱟᱜᱼᱟ, ᱵᱟᱝᱠᱷᱟᱡ ᱫᱚ ᱡᱟᱦᱟᱸ ᱥᱮᱫ ᱜᱮ ᱟᱢ ᱮᱴᱟᱜ ᱰᱟᱦᱟᱨ ᱦᱟᱺᱰᱤ ᱯᱟᱹᱣᱨᱟᱹ ᱨᱮᱢ ᱡᱚᱵᱮᱜᱼᱟ᱾ ᱢᱮᱱᱠᱷᱟᱱ ᱡᱤᱵᱚᱱ ᱫᱚ ᱚᱱᱠᱟ ᱚᱱᱠᱟᱛᱮ 28, 29, 30, 40 ᱵᱚᱪᱷᱚᱨ ᱨᱮᱜᱮ ᱟᱢᱟᱜ ᱡᱤᱵᱚᱱ ᱫᱚ ᱱᱚᱣᱟ ᱫᱷᱩᱲᱤ ᱫᱷᱟᱹᱨᱛᱤ ᱠᱷᱚᱡ ᱢᱮᱥᱟ ᱪᱟᱞᱟᱜᱼᱟ᱾ ᱚᱱᱟ ᱠᱷᱟᱹᱛᱤᱨ ᱟᱵᱚᱣᱟᱜ ᱥᱤᱞᱮᱠᱥᱚᱱ ᱛᱟᱵᱚᱱ ᱯᱮ᱾ ᱥᱤᱞᱮᱠᱥᱚᱱ ᱦᱩᱭᱩᱜ ᱠᱟᱱᱟ ᱢᱤᱫᱴᱟᱝ ᱠᱷᱩᱵ ᱢᱤᱫᱴᱟᱝ ᱜᱩᱨᱩᱛᱛᱚᱯᱩᱨᱱᱚ ᱵᱤᱥᱚᱭ ᱠᱟᱱᱟ ᱟᱵᱚᱣᱟᱜ ᱠᱮᱨᱤᱭᱟᱨ ᱜᱚᱲᱟᱨ ᱠᱷᱮᱛᱨᱮ᱾ ᱚᱱᱟ ᱠᱷᱟᱹᱛᱤᱨ ᱟᱢ ᱡᱮᱢᱚᱱᱮᱢ ᱥᱤᱞᱮᱠᱥᱚᱱᱟ, ᱡᱮᱢᱚᱱ ᱟᱢᱮᱢ ᱪᱮᱥᱴᱟᱭᱟ ᱡᱟᱦᱟᱸ ᱡᱤᱱᱤᱥ ᱨᱮ, ᱚᱱᱟ ᱨᱮᱭᱟᱜ ᱥᱟᱠᱥᱮᱥ ᱚᱱᱠᱟ ᱜᱮ ᱦᱩᱭ ᱫᱟᱲᱮᱭᱟᱜᱼᱟ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱵᱚ ᱥᱟᱱᱟᱢ ᱦᱚᱲ ᱠᱚᱜᱮ ᱟᱹᱰᱤᱜᱟᱱ ᱡᱟᱦᱟᱸᱭ ᱱᱚᱣᱟ ᱨᱮᱜᱩᱞᱟᱨ ᱱᱚᱣᱟ ᱤᱭᱩᱴᱩᱵᱽ ᱪᱮᱱᱮᱞ ᱯᱮ ᱯᱷᱚᱞᱳᱭᱮᱫᱼᱟ, ᱩᱱᱠᱩ ᱯᱮ ᱵᱟᱲᱟᱭ ᱜᱮᱭᱟ, ᱱᱚᱣᱟ ᱤᱭᱩᱴᱩᱵᱽ ᱪᱮᱱᱮᱞ ᱨᱮᱫᱚ ᱥᱩᱫᱷᱩ ᱯᱚᱡᱮᱴᱤᱵᱷ ᱠᱚᱱᱴᱮᱱᱴ ᱜᱮ ᱦᱤᱡᱩᱜᱼᱟ᱾ ᱱᱚᱣᱟ ᱤᱭᱩᱴᱩᱵᱽ ᱪᱮᱱᱮᱞ ᱫᱚ ᱟᱢᱟᱜ ᱤᱧᱟᱹᱜ ᱥᱟᱱᱟᱢ ᱦᱚᱲᱟᱜ ᱤᱭᱩᱴᱩᱵᱽ ᱪᱮᱱᱮᱞ ᱠᱟᱱᱟ᱾ ᱱᱚᱣᱟ ᱤᱭᱩᱴᱩᱵᱽ ᱪᱮᱱᱮᱞ ᱨᱮᱭᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱟᱵᱚ ᱱᱚᱣᱟ ᱫᱷᱟᱹᱨᱛᱤ ᱯᱩᱨᱤ ᱨᱮ ᱡᱟᱦᱟᱸᱭ ᱠᱷᱮᱨᱣᱟᱞ ᱵᱚᱭᱦᱟ ᱢᱮᱱᱟᱜ ᱵᱚᱱᱟ, ᱥᱟᱱᱛᱟᱲ ᱢᱮᱱᱟᱜ ᱵᱚᱱᱟ, ᱥᱮ ᱡᱟᱦᱟᱸᱭ ᱠᱚᱜᱮ ᱢᱮᱱᱟᱜ ᱠᱚᱣᱟ, ᱡᱟᱛᱮ ᱟᱠᱚᱣᱟᱜ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱠᱚ ᱞᱟᱦᱟ ᱤᱫᱤ ᱢᱟ ᱠᱷᱩᱵ ᱠᱷᱩᱥᱤ ᱨᱟᱹᱥᱠᱟᱹ ᱛᱟᱞᱟᱛᱮ᱾ ᱟᱨ ᱠᱷᱩᱥᱤ ᱨᱟᱹᱥᱠᱟᱹ ᱡᱩᱫᱤ ᱟᱢ ᱛᱟᱦᱮᱸ ᱥᱟᱱᱟ ᱢᱮᱭᱟ ᱜᱟᱛᱮ ᱠᱚ, ᱟᱢᱟᱜ ᱡᱤᱵᱚᱱ ᱨᱮ ᱰᱤᱥᱤᱯᱞᱤᱱ ᱟᱹᱜᱩ ᱦᱩᱭᱩᱜ ᱛᱟᱢᱟ᱾ ᱟᱢᱟᱜ ᱥᱤᱞᱮᱠᱥᱚᱱ ᱱᱚᱝᱠᱟᱱ ᱡᱤᱱᱤᱥ ᱜᱮ ᱟᱹᱜᱩ ᱦᱩᱭᱩᱜ ᱛᱟᱢᱟ, ᱡᱟᱦᱟᱸ ᱤᱱᱠᱨᱤᱡᱽ ᱛᱟᱢᱟᱭ ᱟᱢᱟᱜ ᱡᱤᱵᱚᱱ ᱨᱮ, ᱟᱢᱟᱜ ᱡᱤᱵᱚᱱ ᱨᱮ ᱠᱷᱩᱥᱤ ᱨᱟᱹᱥᱠᱟᱹᱭ ᱟᱹᱜᱩᱭᱟ᱾ ᱛᱚ ᱟᱞᱮ ᱫᱚ ᱠᱷᱩᱥᱤ ᱨᱟᱹᱥᱠᱟᱹ ᱢᱤᱱᱥ ᱱᱚᱣᱟ ᱫᱚ ᱵᱟᱞᱮ ᱞᱟᱹᱭᱮᱜᱼᱟ ᱡᱮ ᱴᱟᱠᱟ ᱯᱩᱭᱥᱟᱹ ᱟᱞᱚᱯᱮ ᱠᱟᱢᱟᱣ ᱛᱟᱵᱚᱱᱟ, ᱯᱩᱨᱟᱹ ᱠᱷᱩᱵ ᱤᱭᱟᱹ ᱨᱮ ᱛᱟᱦᱮᱱ ᱛᱟᱵᱚᱱ ᱯᱮ, ᱚᱱᱠᱟ ᱫᱚ ᱵᱟᱝᱟ᱾ ᱟᱵᱚ ᱡᱷᱚᱛᱚ ᱠᱤᱪᱷᱩ ᱜᱮ ᱴᱷᱤᱠ ᱴᱷᱟᱠ ᱵᱮᱞᱮᱱᱥ ᱠᱟᱛᱮ ᱴᱟᱭᱤᱢ ᱴᱩ ᱴᱟᱭᱤᱢ ᱠᱚᱨᱟᱣ ᱤᱫᱤ ᱦᱩᱭᱩᱜᱼᱟ, ᱛᱚᱵᱮ ᱢᱤᱫ ᱫᱤᱱ ᱦᱤᱞᱳᱜ ᱮᱱᱰ ᱚᱯᱷ the day ᱥᱮ ᱞᱚᱝ ᱴᱟᱭᱤᱢ ᱟᱢ ᱠᱷᱩᱥᱤ ᱨᱟᱹᱥᱠᱟᱹᱢ ᱛᱟᱦᱮᱸ ᱫᱟᱲᱮᱭᱟᱜᱼᱟ, ᱮᱪᱤᱵᱷᱢᱮᱱᱴ ᱫᱟᱲᱮᱭᱟᱜ ᱟᱢ᱾ ᱛᱚ ᱡᱟᱦᱟᱸᱭ ᱠᱚ ᱱᱚᱝᱠᱟᱱᱟᱜ ᱤᱭᱩᱴᱩᱵᱽ ᱪᱮᱱᱮᱞ ᱧᱮᱞ ᱥᱟᱱᱟ ᱯᱮᱭᱟ, ᱛᱚ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱠᱟᱨᱚᱱ ᱱᱤᱛᱚᱜ ᱡᱟᱦᱟᱸ ᱟᱵᱚᱣᱟᱜ ᱢᱟᱱᱮ ᱤᱱᱵᱷᱟᱭᱨᱚᱱᱢᱮᱱᱴ ᱥᱮ ᱥᱚᱢᱟᱡᱽ ᱵᱮᱵᱚᱥᱛᱷᱟ ᱨᱮ ᱱᱮᱜᱮᱴᱤᱵᱷ ᱨᱮᱭᱟᱜ ᱵᱟᱛᱟᱵᱚᱨᱚᱱ, ᱚᱱᱟ ᱨᱮᱭᱟᱜ ᱠᱟᱣᱩᱱᱴᱟᱨ ᱦᱤᱥᱟᱹᱵ ᱛᱮ, ᱠᱟᱨᱚᱱ ᱱᱮᱜᱮᱴᱤᱵᱷ ᱢᱟ ᱟᱵᱚ ᱢᱟ ᱢᱟᱱᱮ ᱟᱵᱚ ᱥᱟᱱᱟᱢ ᱦᱚᱲ ᱠᱚᱜᱮ ᱵᱟᱵᱚᱱ ᱪᱮᱧᱡᱽ ᱫᱟᱲᱮᱭᱟᱜᱼᱟ᱾ ᱠᱟᱨᱚᱱ ᱱᱚᱣᱟ ᱫᱷᱟᱹᱨᱛᱤ ᱯᱩᱨᱤ ᱨᱮ ᱡᱟ ᱢᱟᱹᱱᱢᱤ ᱢᱮᱱᱟᱜ ᱠᱚᱣᱟ ᱡᱷᱚᱛᱚ ᱜᱮ ᱤᱭᱩᱱᱤᱠ, ᱡᱷᱚᱛᱚ ᱦᱚᱲᱟᱜ ᱜᱮ ᱢᱤᱫᱴᱟᱝ ᱟᱞᱟᱫᱟ ᱟᱞᱟᱫᱟ ᱪᱚᱭᱮᱥ ᱢᱮᱱᱟᱜᱼᱟ᱾ ᱛᱚ ᱟᱵᱚ ᱫᱚ ᱱᱚᱝᱠᱟ ᱵᱟᱨᱭᱟ ᱠᱮᱴᱟᱜᱚᱨᱤ ᱨᱮ ᱥᱮᱯᱟᱨᱮᱴ ᱦᱩᱭᱩᱜ ᱠᱟᱱᱟ᱾ ᱡᱟᱦᱟᱸᱭ ᱱᱮᱜᱮᱴᱤᱵᱷ ᱠᱚᱱᱴᱮᱱᱴ ᱠᱚ ᱮᱢᱟ ᱥᱮ ᱱᱮᱜᱮᱴᱤᱵᱷ ᱡᱟᱦᱟᱸ ᱠᱤᱪᱷᱩ ᱠᱚ ᱨᱚᱲᱟ, ᱩᱱᱠᱩ ᱞᱟᱹᱜᱤᱫ ᱦᱚᱸ ᱢᱳᱥᱴ welcome. ᱟᱵᱚ ᱫᱚ ᱚᱱᱟ ᱱᱮᱜᱮᱴᱤᱵᱷ ᱨᱮᱭᱟᱜ ᱠᱟᱣᱩᱱᱴᱟᱨ ᱠᱷᱟᱹᱛᱤᱨ ᱩᱱᱠᱩ ᱫᱚ ᱵᱟᱵᱚᱱ ᱟᱬᱜᱚ ᱠᱚᱣᱟ᱾ ᱟᱵᱚ ᱯᱚᱡᱮᱴᱤᱵᱷ, ᱟᱵᱚᱣᱟᱜ ᱠᱳᱣᱟᱞᱤᱴᱤ ᱢᱚᱫᱽᱫᱷᱮ ᱨᱮ ᱯᱚᱡᱮᱴᱤᱵᱷ ᱵᱚᱱ ᱤᱱᱠᱨᱤᱡᱽ ᱞᱮᱠᱷᱟᱡ ᱜᱮ ᱱᱮᱜᱮᱴᱤᱵᱷ ᱚᱴᱳᱢᱮᱴᱤᱠᱞᱤ ᱥᱟᱦᱟ ᱜᱚᱫᱚᱜᱼᱟ᱾ ᱢᱟᱱᱮ ᱤᱱᱟᱨ ᱯᱷᱤᱞᱳᱡᱚᱯᱷᱤ ᱨᱮᱭᱟᱜ ᱢᱤᱫᱴᱟᱝ ᱠᱟᱛᱷᱟ ᱢᱮᱱᱟᱜᱼᱟ, ᱡᱟᱦᱟᱸ ᱥᱚᱛᱛᱚ ᱛᱟᱦᱟᱭ ᱥᱩᱱᱫᱚᱨ, ᱢᱟᱱᱮ ᱥᱚᱛᱛᱚᱢ ᱥᱤᱵᱚᱢ ᱥᱩᱱᱫᱚᱨᱚᱢ᱾ ᱱᱚᱣᱟ ᱨᱮᱭᱟᱜ ᱚᱨᱛᱷᱚ ᱫᱚ ᱦᱩᱭᱩᱜ ᱠᱟᱱᱟ, ᱡᱟᱦᱟᱸ ᱥᱟᱹᱨᱤ ᱠᱟᱛᱷᱟ, ᱡᱟᱦᱟᱸ ᱥᱟᱹᱨᱤ ᱤᱭᱩᱱᱤᱵᱷᱟᱨᱥᱟᱞ ᱴᱨᱩᱛᱷ, ᱚᱱᱟᱜᱮ ᱢᱤᱫ ᱫᱤᱱ ᱦᱤᱞᱳᱜ ᱱᱚᱣᱟ ᱫᱷᱟᱹᱨᱛᱤᱯᱩᱨᱤ ᱨᱮ ᱮᱠᱡᱤᱥᱴ ᱛᱟᱦᱮᱱᱟ, ᱥᱮ ᱚᱱᱟᱜᱮ ᱫᱷᱟᱹᱨᱛᱤᱯᱩᱨᱤ ᱨᱮ ᱢᱟᱲᱟᱝ ᱥᱮᱫ ᱞᱟᱦᱟ ᱤᱫᱤᱜᱼᱟ᱾ ᱟᱨ ᱢᱟᱱᱮ ᱚᱫᱷᱚᱨᱢᱚ ᱯᱚᱛᱷ ᱛᱮ ᱵᱟᱝᱠᱷᱟᱡ ᱵᱟᱹᱲᱤᱡ ᱰᱟᱦᱟᱨ ᱛᱮᱢ ᱛᱟᱲᱟᱢ ᱞᱮᱠᱷᱟᱡ ᱟᱹᱰᱤ ᱫᱤᱱ ᱫᱚ ᱟᱢ ᱫᱚ ᱱᱚᱣᱟ ᱫᱷᱟᱹᱨᱛᱤᱯᱩᱨᱤ ᱨᱮ ᱵᱟᱢ ᱨᱟᱡᱽ ᱫᱟᱲᱮᱭᱟᱜᱼᱟ᱾ ᱚᱱᱟ ᱠᱷᱟᱹᱛᱤᱨ ᱥᱚᱵ ᱥᱚᱢᱚᱭ ᱢᱤᱫᱴᱟᱝ ᱯᱚᱡᱮᱴᱤᱵᱷ ᱟᱨ ᱵᱷᱟᱹᱜᱤ ᱜᱩᱱ ᱛᱟᱞᱟᱛᱮ ᱟᱵᱚᱣᱟᱜ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱤᱫᱤ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱚᱰᱤᱭᱮᱱᱥ ᱠᱚᱴᱷᱮᱡ ᱟᱯᱮ ᱴᱷᱮᱡ ᱠᱷᱚᱡ ᱵᱟᱨᱛᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮᱫ, ᱱᱟᱣᱟ ᱠᱟᱛᱷᱟ ᱟᱛᱮᱫ᱾ ᱟᱨ ᱪᱟᱞᱟᱣ ᱢᱟᱲᱟᱝ ᱨᱮ ᱢᱤᱫᱴᱟᱝ ᱠᱟᱛᱷᱟ ᱡᱟᱦᱟᱸ ᱟᱞᱮ ᱵᱟᱨ ᱵᱟᱨ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱠᱟᱨᱚᱱ ᱟᱵᱚ ᱡᱩᱫᱤ ᱵᱚ ᱠᱷᱩᱥᱤ ᱵᱚᱱ ᱛᱟᱦᱮᱱᱟ, ᱟᱵᱚ ᱧᱮᱞᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱦᱚᱸ ᱠᱷᱩᱥᱤ ᱠᱚ ᱛᱟᱦᱮᱱᱟ᱾ ᱟᱨ ᱱᱩᱠᱩ ᱠᱚ ᱠᱷᱩᱥᱤ ᱞᱮᱱᱠᱷᱟᱱ ᱟᱞᱴᱤᱢᱮᱴᱞᱤ ᱱᱚᱣᱟ ᱫᱩᱱᱤᱭᱟᱹ ᱫᱷᱟᱹᱨᱛᱤ, ᱤᱭᱩᱱᱤᱵᱷᱟᱨᱥ ᱤᱭᱩᱱᱤᱵᱷᱟᱨᱥ ᱨᱮ ᱥᱟᱱᱟᱢ ᱡᱤᱵᱽ ᱡᱤᱭᱟᱹᱞᱤ ᱠᱚ ᱠᱷᱩᱥᱤ ᱠᱚ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾